ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱠᱤᱪᱷᱩ ᱫᱤᱱ ᱢᱟᱲᱟᱝ ᱟᱵᱚ ᱵᱚᱱ ᱧᱮᱞ ᱟᱠᱟᱫᱟ, ᱱᱚᱰᱮ ᱩᱪᱷᱟᱹᱱ ᱥᱚᱫᱚᱨ ᱟᱠᱟᱱᱟ ᱡᱟᱦᱟᱸ ᱫᱚ ᱠᱷᱟᱫᱽᱫᱚ ᱟᱱᱫᱳᱞᱚᱱ ᱨᱮᱭᱟᱜ, ᱩᱛᱛᱚᱨ ᱫᱤᱱᱟᱡᱽᱯᱩᱨ ᱨᱮᱭᱟᱜ ᱢᱤᱫ ᱟᱛᱳ ᱛᱮ ᱪᱟᱞᱟᱣ ᱦᱩᱭ ᱞᱮᱱᱟ ᱟᱨ ᱚᱸᱰᱮᱱᱤᱡ ᱡᱟᱦᱟᱸᱭ ᱫᱚ ᱯᱟᱹᱦᱤᱞ ᱥᱚᱦᱤᱫ ᱮ ᱛᱟᱦᱮᱸ ᱠᱟᱱᱟ, ᱨᱟᱸᱫᱚᱱᱤ ᱦᱮᱢᱵᱨᱚᱢ, ᱩᱱᱤᱭᱟᱜ ᱱᱟᱜᱟᱢ ᱟᱵᱚ ᱵᱚᱱ ᱟᱸᱡᱚᱢ ᱟᱠᱟᱫᱟ᱾ ᱴᱷᱤᱠ ᱚᱱᱠᱟ ᱞᱮᱠᱟᱜᱮ ᱵᱤᱨᱵᱷᱩᱢ ᱨᱮᱦᱚᱸ ᱚᱱᱟ ᱚᱠᱛᱮ ᱨᱮ ᱢᱤᱫ ᱦᱚᱲᱟᱜ ᱠᱟᱛᱷᱟ ᱵᱟᱰᱟᱭ ᱧᱟᱢᱚᱜ ᱠᱟᱱᱟ᱾ ᱟᱨ ᱚᱠᱚᱭ ᱠᱟᱱᱟᱭ ᱥᱮ ᱪᱮᱫ ᱞᱮᱠᱟᱛᱮ ᱩᱱᱤ ᱥᱚᱦᱤᱫ ᱞᱮᱱᱟ ᱥᱮ ᱢᱟᱭᱟᱢ ᱢᱚᱦᱟ ᱞᱮᱱᱟᱭ, ᱱᱚᱣᱟ ᱠᱟᱛᱷᱟ ᱜᱮ ᱠᱷᱟᱴᱚ ᱢᱟᱪᱷᱟᱛᱮ ᱞᱟᱹᱭᱮᱫ ᱠᱟᱱᱟ᱾ ᱟᱹᱰᱤ ᱡᱟᱹᱥᱛᱤ ᱵᱟᱭ ᱞᱟᱹᱭ ᱫᱟᱲᱮᱭᱟᱜ ᱠᱟᱱᱟ, ᱪᱮᱫᱟᱜ ᱥᱮ ᱚᱱᱟ ᱥᱚᱢᱚᱭ ᱨᱮ ᱡᱟᱦᱟᱸ ᱞᱮᱠᱟ ᱧᱮᱞ ᱟᱠᱟᱫ ᱥᱮ ᱟᱸᱡᱚᱢ ᱟᱠᱟᱫ, ᱚᱱᱟᱜᱮ ᱟᱵᱚ ᱵᱚᱱ ᱟᱸᱡᱚᱢᱟ᱾ ᱱᱚᱜᱼᱚᱭ ᱡᱮ ᱟᱢᱮᱢ ᱞᱟᱹᱭᱮᱫ ᱠᱟᱱ, ᱚᱱᱟ ᱨᱮᱸᱜᱮᱡ ᱚᱠᱛᱮ ᱨᱮ ᱩᱱᱤ ᱠᱚ ᱴᱷᱩ ᱜᱚᱡ ᱞᱮᱫᱮᱭᱟ, ᱩᱱᱤ ᱫᱚ ᱪᱮᱫᱟᱜ ᱠᱚ ᱴᱷᱩ ᱜᱚᱡ ᱞᱮᱫᱮᱭᱟ? ᱚᱱᱮ ᱚᱱᱛᱮ ᱵᱳᱫᱷᱚᱭ ᱨᱮᱸᱜᱮᱡ ᱡᱟᱞᱟᱛᱮ ᱜᱩᱦᱩᱢ ᱛᱟᱱᱮ ᱥᱮ ᱵᱩᱞᱩᱝ, ᱜᱟᱹᱰᱤ ᱠᱚ ᱛᱤᱸᱜᱩᱭᱟ ᱛᱚ᱾ ᱟᱫᱚ ᱚᱣᱟ ᱜᱮᱨ ᱡᱷᱤᱡ ᱠᱚ ᱪᱟᱞᱟᱣ ᱮᱱᱟ᱾ ᱦᱮᱸ, ᱦᱮᱸ, ᱟᱫᱚ ᱚᱣᱟ ᱜᱮᱨ ᱡᱷᱤᱡ ᱠᱚ ᱪᱟᱞᱟᱣ᱾ ᱟᱫᱚ ᱚᱱᱟ ᱪᱮᱫ ᱞᱮᱠᱟᱢ ᱞᱟᱹᱭᱮᱫ ᱛᱟᱦᱮᱱ, ᱚᱱᱟ ᱟᱨᱦᱚᱸ ᱞᱟᱹᱭ ᱤᱫᱤ ᱛᱟᱵᱚᱱ ᱢᱮ᱾ ᱵᱚᱞᱮ ᱱᱚᱣᱟ ᱫᱚ ᱨᱮᱸᱜᱮᱡ ᱡᱟᱞᱟᱛᱮ, ᱨᱮᱸᱜᱮᱡ ᱡᱟᱞᱟᱛᱮ ᱚᱣᱟ ᱜᱟᱹᱰᱤ ᱠᱚ ᱛᱤᱸᱜᱩ ᱟᱠᱟᱫ ᱠᱟᱱ ᱛᱟᱦᱮᱸᱜᱼᱟ᱾ ᱟᱫᱚ ᱠᱚ ᱢᱮᱱᱟ, "ᱪᱮᱫ ᱵᱚᱱ ᱪᱤᱠᱟᱹᱭᱟ?" ᱛᱟᱦᱞᱮ ᱠᱩᱢᱵᱽᱲᱩ ᱠᱚ ᱞᱟᱜᱟᱣ ᱮᱱᱟ, ᱚᱣᱟ ᱜᱮᱨ ᱠᱚ ᱡᱷᱤᱡ ᱠᱮᱫᱟ᱾ ᱛᱚᱠᱷᱚᱱ ᱯᱩᱞᱤᱥ ᱠᱚ ᱧᱟᱢ ᱠᱮᱫ ᱠᱚᱣᱟ᱾ ᱛᱚᱠᱷᱚᱱ ᱠᱚ ᱫᱟᱹᱲ ᱫᱟ ᱵᱚᱛᱚᱨ ᱡᱟᱞᱟ᱾ ᱟᱨ ᱛᱚᱠᱷᱚᱱ ᱠᱚ ᱴᱷᱩ ᱟᱠᱟᱫ ᱠᱚᱣᱟ ᱱᱚᱣᱟ ᱫᱚ᱾ ᱚᱡᱤᱛᱯᱩᱨ ᱨᱮᱱ ᱠᱚ ᱛᱟᱦᱮᱸ ᱠᱟᱱᱟ 10 ᱡᱚᱱᱟ, ᱟᱨ ᱱᱚᱛᱮᱱ ᱠᱚ ᱪᱷᱚ ᱡᱚᱱᱟ᱾ ᱟᱫᱚ ᱫᱟᱹᱲ ᱦᱚᱲ ᱫᱚᱠᱚ ᱫᱟᱹᱲ ᱠᱮᱫᱟ, ᱟᱨ ᱩᱱᱤ ᱫᱚᱠᱚ ᱛᱤᱭᱟᱹᱜ ᱠᱮᱫᱮᱭᱟ, ᱵᱟᱨ ᱦᱚᱲ ᱠᱚ ᱛᱤᱭᱟᱹᱜ ᱠᱮᱫ ᱠᱤᱱᱟ᱾ ᱩᱱᱤ ᱪᱤᱞᱤ ᱠᱚ ᱢᱮᱛᱟᱭᱟ? ᱪᱟᱥᱟ ᱴᱚᱞᱟ ᱪᱤᱞᱤ ᱧᱩᱛᱩᱢ ᱛᱟᱭ? ᱪᱩᱨᱟᱹ᱾ ᱚᱠᱚᱭ? ᱦᱳᱭ, ᱡᱩᱨᱟᱹ ᱫᱚ ᱪᱮᱫᱟᱜ? ᱩᱱᱤ ᱱᱚᱨ ᱠᱚᱲᱟ᱾ ᱵᱟᱠᱚ ᱴᱷᱩ ᱜᱤᱛᱤᱡ ᱠᱮᱫᱮᱭᱟ? ᱩᱱᱤ ᱡᱟᱶᱟᱭ᱾ ᱟᱨ ᱱᱩᱭ ᱠᱷᱟᱸᱫᱩ ᱨᱮᱱ ᱠᱚᱲᱟ᱾ ᱪᱤᱞᱤ ᱠᱚ ᱧᱩᱛᱩᱢ ᱫᱚ ᱤᱧ ᱫᱚ ᱵᱟᱹᱧ ᱵᱟᱲᱟᱭ ᱛᱟᱠᱚᱣᱟ᱾ ᱢᱩᱞᱟᱹ ᱨᱮᱱ ᱠᱚᱲᱟ᱾ ᱦᱮᱸ, ᱩᱱᱤ ᱟᱨ ᱱᱩᱭ ᱠᱚ ᱡᱚᱥ ᱞᱮᱫ ᱠᱤᱱᱟ ᱵᱟᱨ ᱦᱚᱲ᱾ ᱱᱩᱭ ᱡᱟᱦᱟᱸᱭ ᱮᱴᱟᱜ ᱮᱢ ᱞᱟᱹᱭᱮᱫ ᱠᱟᱱ, ᱦᱮᱸ, ᱩᱱᱠᱤᱱ ᱢᱤᱫ ᱢᱩᱞᱟᱹ ᱨᱮᱱ ᱠᱚᱲᱟ ᱞᱟᱹᱴᱩᱭᱤᱡ᱾ ᱱᱩᱭ᱾ ᱵᱮᱸᱜᱟᱲ ᱟᱡ ᱫᱟᱫᱟ ᱪᱮᱫ ᱞᱮᱠᱟ? ᱩᱱᱤ ᱨᱟᱢ᱾ ᱨᱟᱢ ᱪᱤᱞᱤ? ᱨᱟᱢ, ᱩᱱᱤ ᱢᱩᱨᱢᱩ ᱥᱮ? ᱢᱩᱨᱢᱩ ᱠᱟᱱᱟᱭ᱾ ᱢᱩᱨᱢᱩ᱾ ᱦᱮᱸ᱾ ᱩᱱᱤ ᱥᱚᱸᱜᱮ ᱛᱮ ᱟᱨ ᱢᱤᱫ ᱦᱚᱲ ᱦᱚᱸᱭ ᱛᱟᱦᱮᱸ ᱠᱟᱱᱟ᱾ ᱦᱮᱸ, ᱟᱨ ᱢᱤᱫ ᱦᱚᱲᱮ ᱛᱟᱦᱮᱸ ᱠᱟᱱᱟ, ᱫᱤᱠᱩ ᱠᱚᱲᱟ, ᱱᱚᱨ ᱠᱚᱲᱟ᱾ ᱟᱪᱪᱷᱟ᱾ ᱱᱚᱣᱟ ᱠᱚᱨᱮ᱾ ᱩᱱᱠᱤᱱ, ᱩᱱᱤ ᱫᱚ ᱮᱛᱟᱝ ᱧᱚᱜ, ᱱᱩᱭ ᱫᱚ ᱫᱟᱹᱵᱤ ᱴᱷᱮᱡ᱾ ᱦᱮᱸ᱾ ᱦᱚᱲ ᱫᱚ᱾ ᱱᱚᱰᱮ ᱥᱚᱸᱜᱮ ᱛᱮ ᱟᱨᱦᱚᱸ ᱠᱚ ᱛᱟᱦᱮᱸ ᱠᱟᱱ ᱜᱮᱭᱟ, ᱟᱨᱦᱚᱸ ᱠᱚ ᱛᱟᱦᱮᱸ ᱠᱟᱱ ᱜᱮᱭᱟ, ᱠᱚ ᱫᱟᱹᱲ ᱠᱮᱫᱟ᱾ ᱦᱮᱸ, ᱱᱩᱠᱤᱱ ᱫᱚᱠᱚ ᱴᱷᱩ ᱜᱤᱛᱤᱡ ᱠᱮᱫᱮᱭᱟ ᱱᱩᱭ ᱫᱚ᱾ ᱟᱨ ᱦᱟᱹᱱᱤ ᱫᱚ ᱮᱛᱟᱝ ᱮᱛᱟᱝ ᱠᱚ ᱡᱚᱥ ᱠᱮᱫᱮᱭᱟ, ᱚᱱᱟ ᱱᱚᱛᱮ ᱯᱷᱟᱭᱟᱨ ᱠᱮᱫᱮᱭᱟ ᱠᱚ ᱱᱚᱛᱮ ᱨᱮ᱾ ᱟᱨ ᱱᱩᱭ ᱫᱚ ᱮᱠᱟᱞ ᱠᱚᱲᱟᱢ ᱴᱷᱮᱡ ᱜᱮᱭ ᱯᱟᱲᱟᱣ ᱮᱱᱟ, ᱱᱩᱭ ᱟᱞᱮ ᱴᱚᱞᱟ ᱨᱮ ᱱᱩᱭ ᱨᱟᱢ ᱫᱚ᱾ ᱟᱫᱚ ᱱᱩᱭ ᱫᱚᱭ ᱵᱷᱤᱸᱫᱟᱹᱲ ᱮᱱᱟ, ᱵᱚᱞᱮ ᱵᱟᱭ ᱫᱟᱹᱲ ᱫᱟᱲᱮᱭᱟᱫᱟ᱾ ᱟᱨ ᱩᱱᱤ ᱯᱷᱟᱭᱟᱨᱤᱡ ᱦᱚᱸᱭ ᱫᱟᱹᱲ ᱫᱟᱹᱲ ᱠᱮᱫᱟ, ᱚᱱᱛᱮ ᱨᱮᱜᱮᱭ ᱥᱚᱦᱚᱨ ᱮᱱᱟ᱾ ᱞᱟᱹᱭ ᱠᱟᱛᱷᱟ ᱛᱮᱜᱮ ᱵᱟᱰᱟᱭᱚᱜᱼᱟ, ᱚᱱᱟ ᱚᱠᱛᱮ ᱨᱮ ᱟᱹᱰᱤ ᱟᱭᱢᱟ ᱵᱚᱪᱷᱚᱨ ᱜᱮ ᱪᱟᱥ ᱟᱵᱟᱫ ᱵᱟᱝ ᱦᱩᱭᱩᱜ ᱠᱟᱱ ᱛᱟᱦᱮᱸ ᱠᱟᱱᱟ᱾ ᱦᱮᱸ᱾ ᱵᱟᱝ᱾ ᱚᱱᱟ ᱡᱚᱢ ᱵᱟᱧᱪᱟᱣ ᱞᱟᱹᱜᱤᱫ ᱦᱳᱭ, ᱦᱳᱭ, ᱡᱚᱢ ᱵᱟᱧᱪᱟᱣ ᱤᱭᱟᱹᱛᱮ ᱠᱩᱢᱵᱽᱲᱩ ᱠᱚ ᱪᱮᱫ ᱵᱚᱱ ᱪᱤᱠᱟᱹᱭᱟ, ᱨᱮᱸᱜᱮᱡ ᱛᱮ ᱵᱚᱱ ᱛᱟᱦᱮᱱᱟ, ᱚᱣᱟᱜᱮᱱ ᱠᱚ ᱛᱤᱸᱜᱩ ᱠᱚᱜᱼᱟ, ᱚᱱᱟ ᱠᱩᱢᱵᱽᱲᱩ ᱧᱤᱫᱟᱹ ᱠᱚ ᱪᱟᱞᱟᱣ ᱞᱮᱱᱟ᱾ ᱱᱚᱣᱟ ᱫᱚ ᱯᱩᱨᱟᱹᱣ ᱠᱟᱛᱷᱟᱧ ᱧᱮᱞ ᱠᱟᱫᱟ ᱟᱨ ᱯᱩᱨᱟᱹᱣ ᱠᱟᱛᱷᱟᱧ ᱵᱟᱰᱟᱭ ᱠᱟᱫᱟ᱾ ᱱᱩᱭ ᱴᱷᱮᱱ ᱱᱤᱛᱚᱜ ᱤᱧ ᱨᱮᱱᱮ ᱜᱚᱞᱯᱚ ᱠᱮᱫ, ᱩᱱᱤ ᱫᱚ ᱠᱷᱚᱵᱚᱨᱤᱧ ᱤᱫᱤ ᱞᱮᱫᱮᱭᱟ ᱧᱮᱧᱮᱞ, ᱱᱚᱣᱟ ᱧᱮᱧᱮᱞ᱾ ᱟᱫᱚ ᱵᱟᱠᱚ ᱥᱩᱨ ᱦᱚᱪᱚᱣᱟᱜ ᱞᱮᱭᱟ᱾ ᱤᱣᱨᱤᱞᱤᱧ ᱠᱚᱲᱟ, ᱤᱧ ᱫᱚᱧ ᱢᱮᱱᱫᱟ, ᱩᱱᱤ ᱠᱟᱱᱟᱭ, ᱩᱱᱤ ᱠᱟᱱᱟᱭ, ᱚᱱᱟ ᱠᱷᱟᱹᱛᱤᱨ ᱢᱮᱱᱛᱮ ᱤᱧ ᱫᱚ ᱜᱤᱫᱽᱨᱟᱹᱧ ᱦᱚᱵᱚᱨ ᱠᱮᱫᱮ ᱛᱤᱧ ᱟᱨ ᱤᱧ ᱫᱚ ᱪᱟᱞᱟᱣ ᱮᱱᱟ ᱧᱮᱧᱮᱞ᱾ ᱟᱫᱚ ᱵᱟᱠᱚ ᱥᱩᱨ ᱦᱚᱪᱚᱣᱟᱜ ᱞᱮᱭᱟ᱾ ᱤᱱᱟᱹᱛᱮ ᱱᱚᱣᱟ ᱫᱚ ᱯᱩᱨᱟᱹᱣᱤᱧ ᱵᱟᱲᱟᱭᱟ᱾ ᱤᱱᱟᱹ ᱠᱟᱛᱮ ᱩᱱᱤ ᱧᱩᱛᱩᱢ ᱛᱮ ᱢᱤᱫ ᱠᱟᱛᱮ ᱡᱟᱦᱟᱱᱟᱜ ᱜᱟᱞᱢᱟᱨᱟᱣ ᱮᱢᱟᱱ ᱠᱚᱫᱚ ᱱᱚᱝᱠᱟ ᱵᱟᱝ ᱞᱟᱦᱟ ᱪᱟᱞᱟᱣ ᱠᱟᱱᱟ? ᱵᱟᱝ, ᱵᱟᱝ, ᱯᱚᱨᱮᱛᱮ ᱵᱟᱹᱧ ᱟᱸᱡᱚᱢ ᱠᱟᱫᱟ᱾ ᱵᱟᱝ᱾ ᱟᱪᱪᱷᱟ, ᱚᱱᱟ ᱞᱟᱦᱟ ᱛᱮᱢᱟ ᱮᱱᱛᱮᱫ ᱚᱱᱟ ᱤᱭᱟᱹ, ᱮᱴᱟᱜ ᱞᱟᱹᱜᱤᱫ ᱠᱚ ᱦᱮᱡ ᱵᱟᱲᱟ ᱟᱠᱟᱱᱟ, ᱮᱴᱟᱜ ᱢᱚᱛᱞᱚᱵ ᱱᱚᱣᱟ ᱵᱷᱟᱨᱚᱛ ᱪᱷᱟᱲᱚ ᱟᱱᱫᱳᱞᱚᱱ, ᱢᱮᱱᱠᱷᱟᱱ ᱱᱚᱜᱼᱚᱭ ᱡᱮ ᱱᱚᱣᱟ ᱠᱷᱟᱫᱽᱫᱚ ᱟᱱᱫᱳᱞᱚᱱ, ᱱᱚᱣᱟ ᱢᱟ ᱟᱨᱦᱚᱸ ᱛᱟᱭᱱᱚᱢ ᱛᱮᱭᱟᱜ ᱠᱟᱛᱷᱟ ᱠᱟᱱᱟ᱾ ᱱᱚᱣᱟ ᱫᱚ ᱛᱟᱭᱱᱚᱢ᱾ ᱱᱚᱣᱟ ᱤᱫᱤ ᱠᱟᱛᱮ ᱫᱚ ᱡᱟᱦᱟᱸᱭ ᱠᱷᱚᱡᱽ ᱛᱚᱞᱟᱥ ᱵᱟᱠᱚ ᱦᱟᱛᱟᱣ ᱟᱠᱟᱫᱟ? ᱵᱟᱝ᱾ ᱵᱟᱝ, ᱵᱟᱝ᱾ ᱵᱟᱝ, ᱱᱚᱣᱟ ᱫᱚ ᱚᱠᱚᱨ ᱵᱟᱠᱚ ᱦᱟᱛᱟᱣ ᱠᱟᱫᱟ ᱟᱨ ᱵᱟᱠᱚ ᱦᱮᱡ ᱠᱟᱱᱟ᱾ ᱟᱫᱚ ᱚᱱᱛᱮ ᱨᱮᱜᱮ ᱱᱚᱜᱼᱚᱭ ᱱᱩᱭ ᱫᱚᱠᱚ ᱤᱫᱤ ᱠᱮᱫᱮᱭᱟ, ᱩᱱᱠᱩ ᱠᱚ ᱦᱟᱛ ᱠᱮᱫᱮᱭᱟ, ᱤᱭᱟᱹ ᱜᱮ, ᱥᱚᱨᱠᱟᱨ ᱜᱮ᱾ ᱦᱮᱸ᱾ ᱚᱱᱟ ᱜᱚᱡ ᱦᱚᱲᱢᱚ ᱫᱚ ᱵᱟᱠᱚ ᱮᱢ ᱞᱮᱱᱟ? ᱦᱮᱸ, ᱟᱫᱚ ᱵᱟᱭ ᱜᱚᱡ ᱩᱛᱟᱹᱨ ᱠᱟᱱ ᱫᱚ᱾ ᱵᱟᱭ ᱜᱚᱡ ᱠᱟᱱᱟ᱾ ᱩᱱᱤ ᱠᱚ ᱵᱤᱥ ᱠᱮᱫᱮᱭᱟ, 1 ᱵᱚᱪᱷᱚᱨ ᱛᱟᱞᱟ ᱠᱚ ᱫᱚᱦᱚ ᱠᱟᱛᱮᱫ ᱠᱚ ᱟᱲᱟᱜ ᱟᱠᱟᱫ᱾ ᱦᱮᱸ᱾ ᱚ, ᱦᱮᱡ ᱨᱩᱣᱟᱹᱲ ᱞᱮᱱᱟᱭ? ᱦᱮᱡ ᱨᱩᱣᱟᱹᱲ ᱠᱟᱛᱮᱫ ᱛᱟᱭᱱᱚᱢ ᱛᱮ ᱜᱚᱡ ᱠᱟᱱᱟᱧ ᱞᱟᱹᱭᱟᱢ ᱠᱟᱱᱟ᱾ ᱟᱪᱪᱷᱟ, ᱟᱪᱪᱷᱟ᱾ ᱟᱠᱚ ᱠᱚ ᱦᱟᱛ ᱠᱮᱫᱮᱭᱟ ᱟᱨ ᱵᱟᱠᱚ ᱮᱢ ᱞᱮᱱᱟ, ᱤᱫᱤ ᱠᱮᱫᱮᱭᱟ ᱠᱚ᱾ ᱟᱨ ᱩᱱᱤ ᱮᱛᱟᱝ ᱮᱛᱟᱝ ᱮ ᱯᱟᱲᱟᱣ ᱞᱮᱱ, ᱩᱱᱤ ᱫᱚ ᱵᱚᱞᱮ ᱨᱟᱱ ᱠᱚ ᱮᱢ ᱠᱟᱛᱮ ᱠᱚ ᱠᱩᱞ ᱠᱟᱫᱮᱭᱟ᱾ ᱦᱮᱸ᱾ ᱚᱱᱟ ᱜᱟᱹᱰᱤ ᱫᱚ ᱚᱠᱟ ᱨᱮᱠᱚ ᱛᱤᱸᱜᱩ ᱟᱠᱟᱫ ᱛᱟᱦᱮᱱᱟ? ᱦᱟᱱᱮ ᱯᱮᱨᱟᱱᱛᱤ ᱨᱮ᱾ ᱯᱮᱨᱟᱱᱛᱤ, ᱯᱮᱨᱟᱱᱛᱤ᱾ ᱯᱮᱨᱟᱱᱛᱤ ᱨᱮ᱾ ᱯᱮᱨᱟᱱᱛᱤ ᱨᱮᱭᱟᱜ ᱠᱟᱛᱷᱟ ᱠᱟᱱᱟ ᱱᱚᱣᱟ ᱫᱚ᱾ ᱱᱚᱣᱟ ᱫᱚ ᱯᱩᱨᱟᱹ ᱤᱧ ᱫᱚ ᱯᱩᱨᱟᱹᱧ ᱧᱮᱞ ᱠᱟᱫᱟ ᱟᱨ ᱯᱩᱨᱟᱹᱧ ᱵᱟᱰᱟᱭᱟ ᱱᱤᱭᱟᱹ ᱫᱚ᱾ ᱟᱪᱪᱷᱟ, ᱩᱱᱤ ᱨᱮᱱ ᱱᱤᱛᱚᱜ ᱵᱚᱸᱥ ᱵᱩᱫᱟᱹ ᱠᱚ ᱢᱮᱱᱟᱜ ᱠᱚᱜᱮᱭᱟ? ᱦᱮᱸ, ᱢᱮᱱᱟᱭ ᱜᱮᱭᱟ᱾ ᱦᱮᱸ᱾ ᱜᱚᱜᱚ ᱦᱚᱲ ᱫᱚ ᱵᱟᱹᱱᱩᱭᱟ, ᱜᱤᱫᱽᱨᱟᱹ ᱢᱮᱱᱟᱜ ᱠᱚᱣᱟ᱾ ᱜᱤᱫᱽᱨᱟᱹ ᱠᱚ᱾ ᱜᱤᱫᱽᱨᱟᱹ ᱢᱮᱱᱟᱜ ᱠᱚᱣᱟ, ᱜᱚᱜᱚ ᱦᱚᱲ ᱫᱚ ᱵᱟᱹᱱᱩᱭ ᱛᱟᱭᱟ ᱟᱡ ᱨᱮᱱ ᱦᱚᱸ᱾ ᱟᱢᱟᱜ ᱧᱩᱛᱩᱢ ᱫᱚ ᱪᱮᱫ? ᱤᱧ ᱫᱚ ᱥᱚᱵᱤ ᱦᱟᱸᱥᱫᱟ᱾ ᱱᱚᱜᱼᱚᱭ ᱵᱚᱱ ᱟᱸᱡᱚᱢ ᱠᱮᱫᱟ ᱠᱷᱟᱴᱚ ᱢᱟᱪᱷᱟᱛᱮ ᱱᱚᱣᱟ ᱠᱷᱟᱫᱽᱫᱚ ᱟᱱᱫᱳᱞᱚᱱ ᱨᱮᱭᱟᱜ ᱡᱟᱦᱟᱸ ᱱᱟᱜᱟᱢ, ᱱᱚᱣᱟ ᱛᱩᱱᱠᱷᱤ ᱛᱚᱞᱟᱥ ᱞᱟᱹᱜᱤᱫ ᱡᱟᱦᱟᱸᱭ ᱫᱚ ᱵᱤᱥᱮᱥ ᱠᱟᱭᱛᱮ ᱜᱚᱲᱚ ᱟᱠᱟᱫᱤᱧ ᱵᱤᱥᱥᱚᱵᱤᱡᱚᱭ ᱢᱟᱨᱰᱤ, ᱱᱤᱛᱤᱡ ᱡᱟᱦᱟᱸᱭ ᱡᱮᱞᱟ ᱯᱚᱨᱤᱥᱚᱫ ᱨᱤᱱᱤᱡ ᱵᱤᱫᱽᱭᱩᱛ ᱠᱚᱨᱢᱟᱫᱷᱚᱠᱠᱷᱚ, ᱥᱟᱶ ᱥᱚᱸᱜᱮ ᱛᱮ ᱤᱧ ᱜᱚᱲᱚ ᱟᱠᱟᱫᱤᱧ ᱵᱩᱫᱤᱞᱟᱞ ᱦᱟᱸᱥᱫᱟ, ᱟᱨ ᱱᱚᱣᱟ ᱴᱚᱞᱟ ᱨᱮᱱ ᱜᱮ ᱟᱨᱦᱚᱸ ᱱᱚᱝᱠᱟ ᱠᱚ ᱜᱚᱲᱚ ᱟᱠᱟᱫᱤᱧᱟ᱾ ᱩᱱᱠᱩ ᱠᱚ ᱟᱹᱰᱤ ᱟᱹᱰᱤ ᱥᱟᱨᱦᱟᱣ ᱵᱟᱲᱟᱭ ᱦᱚᱪᱚ ᱠᱟᱛᱮ, ᱫᱟᱨᱟᱭ ᱠᱟᱱ ᱫᱤᱱ ᱟᱨᱦᱚᱸ ᱱᱚᱝᱠᱟᱱᱟᱜ ᱠᱟᱹᱢᱤ ᱦᱚᱨᱟ ᱡᱟᱹᱨᱤ ᱛᱟᱦᱮᱱᱟ᱾ ᱛᱩᱱᱠᱷᱤ ᱛᱚᱞᱟᱥ ᱠᱟᱹᱢᱤ ᱟᱯᱮ ᱥᱟᱱᱟᱢ ᱠᱚ ᱥᱚᱸᱜᱮ ᱨᱮ ᱛᱟᱦᱮᱱ ᱛᱟᱵᱚᱱ ᱯᱮ᱾ ᱢᱟ ᱮᱸᱰᱮᱠᱷᱟᱱ ᱥᱟᱱᱟᱢ ᱠᱚᱜᱮ᱾